ᱡᱚᱦᱟᱨ ᱜᱮ, ᱥᱮᱛᱟᱜ ᱥᱮᱛᱟᱜ ᱥᱟᱹᱜᱩᱱ ᱡᱚᱦᱟᱨ᱾ ᱤᱧ ᱥᱩᱱᱫᱚᱨ ᱢᱳᱦᱚᱱ ᱦᱮᱢᱵᱨᱚᱢ᱾ ᱨᱟᱵᱟᱝ ᱫᱚ ᱪᱮᱫ ᱞᱮᱠᱟ ᱨᱟᱵᱟᱝ ᱠᱟᱱᱟ ᱪᱮ ᱵᱟᱝᱟ ᱛᱟᱵᱚᱱ ᱟᱯᱮ ᱥᱮᱫ? ᱢᱟ, ᱟᱞᱮ ᱢᱟᱱᱮ ᱱᱚᱜᱼᱚ ᱱᱚᱝᱠᱟ ᱞᱮ ᱨᱟᱵᱟᱝ ᱞᱮ ᱯᱚᱴᱚᱢ ᱮᱥᱮᱫ ᱟᱠᱟᱜᱼᱟ ᱩᱨᱜᱩᱢ ᱫᱚᱛᱚ ᱛᱮ᱾ ᱟᱨ ᱛᱮᱦᱮᱧ ᱠᱤᱱ ᱵᱟᱥᱟ ᱟᱠᱟᱱᱟ, ᱢᱮᱱᱟᱜ ᱠᱤᱱᱟ ᱟᱵᱚᱨᱮᱱ ᱯᱩᱨᱩᱞᱤᱭᱟᱹ ᱥᱮᱫ ᱨᱮᱱ, ᱫᱤᱥᱚᱢ ᱥᱮᱫ ᱨᱮᱱ᱾ ᱜᱚᱢᱠᱮ, ᱟᱯᱮ ᱥᱮᱫ ᱨᱟᱵᱟᱝ ᱠᱟᱱᱟ ᱥᱮ ᱵᱟᱝ? ᱨᱟᱵᱟᱝ ᱠᱟᱱ ᱜᱮᱭᱟ ᱱᱚᱛᱮ᱾ ᱨᱟᱵᱟᱝ ᱠᱟᱱᱟ, ᱦᱮᱸ᱾ ᱠᱟᱹᱴᱤᱡ ᱡᱟᱹᱥᱛᱤ ᱧᱚᱜ ᱜᱮ᱾ ᱡᱟᱹᱥᱛᱤ ᱧᱚᱜ ᱜᱮ, ᱦᱮᱸ? ᱦᱮᱸ᱾ ᱟᱞᱮ ᱥᱮᱫ ᱦᱚᱸ ᱡᱟᱹᱥᱛᱤ ᱜᱮ᱾ ᱦᱮᱸ, ᱱᱚᱛᱮ ᱠᱷᱚᱱ ᱫᱚ ᱠᱟᱹᱴᱤᱡ ᱡᱟᱹᱥᱛᱤ ᱧᱚᱜ ᱜᱮᱭᱟ ᱚᱱᱛᱮ ᱫᱚ ᱨᱟᱵᱟᱝ ᱫᱚ᱾ ᱟᱪᱪᱷᱟ᱾ ᱦᱚᱞᱟ ᱟᱯᱚᱫ ᱛᱮᱞᱤᱧ ᱵᱩᱡᱷᱟᱹᱣ ᱞᱮᱜᱼᱟ᱾ ᱦᱮᱸ, ᱦᱮᱸ, ᱦᱮᱸ᱾ ᱱᱚᱛᱮ ᱞᱤᱧ ᱦᱮᱡ ᱠᱟᱱ ᱛᱟᱦᱮᱸ ᱟᱫᱚ᱾ ᱟᱪᱪᱷᱟ, ᱚᱱᱟ ᱩᱭᱩ ᱠᱚᱢᱟ ᱛᱟᱦᱮᱸ ᱠᱟᱱ ᱫᱚ, ᱵᱟᱨᱤ ᱛᱟᱦᱮᱸ ᱠᱟᱱᱟ, ᱦᱮᱸ, ᱡᱚᱛᱚ ᱩᱭᱩ ᱫᱚ ᱩᱭᱩ ᱞᱮᱱ ᱜᱮᱭᱟ ᱥᱮ? ᱦᱮᱸ, ᱩᱭᱩ ᱞᱮᱱ ᱜᱮᱭᱟ᱾ ᱨᱮᱡᱟᱭ ᱠᱚ ᱢᱮᱱᱟᱜᱼᱟ, ᱮᱢᱟᱱ ᱠᱚ᱾ ᱟᱹᱜᱩ ᱛᱚᱨᱟ ᱞᱮᱫ ᱜᱮᱭᱟ, ᱚᱱᱟ ᱦᱚᱛᱮᱡ ᱛᱮᱜᱮ᱾ ᱟᱹᱜᱩ ᱦᱚᱸ ᱟᱹᱜᱩ ᱞᱮᱜᱼᱟ, ᱦᱮᱸ᱾ ᱦᱮᱸ᱾ ᱟᱨ ᱱᱚᱰᱮ ᱦᱚᱸ ᱢᱮᱱᱟᱜᱼᱟ, ᱚᱱᱟ ᱠᱚᱛᱮ ᱨᱟᱵᱟᱝ ᱵᱟᱹᱵᱤᱱ ᱠᱚᱥᱴᱚ ᱞᱮᱱᱟ ᱛᱮᱦᱮᱧ ᱫᱚ? ᱵᱟᱝ, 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 ᱵᱟᱝ᱾ ᱛᱮᱦᱮᱧ ᱠᱤᱱ ᱵᱟᱥᱟ ᱞᱮᱱ ᱛᱟᱵᱚᱱᱟ, ᱦᱚᱞᱟ ᱨᱮ ᱢᱮᱰᱤᱥᱤᱱ ᱤᱫᱤ ᱠᱤᱱ ᱦᱮᱡ ᱞᱮᱱᱟ ᱯᱩᱨᱩᱞᱤᱭᱟᱹ ᱫᱤᱥᱚᱢ ᱥᱮᱫ ᱠᱷᱚᱱᱟᱜ᱾ ᱦᱩᱲᱟᱹ ᱛᱷᱟᱱᱟ᱾ ᱦᱩᱲᱟᱹ ᱛᱷᱟᱱᱟ ᱠᱷᱚᱱ᱾ ᱦᱩᱲᱟᱹ ᱛᱷᱟᱱᱟ, ᱞᱮᱫᱟᱰᱤ ᱟᱹᱛᱩ᱾ ᱞᱮᱸᱜᱟᱰᱤ ᱟᱹᱛᱩ ᱠᱷᱚᱱ ᱠᱤᱱ ᱦᱮᱡ ᱞᱮᱱᱟ᱾ ᱞᱮᱫᱟᱰᱤ᱾ ᱞᱮᱫᱟᱰᱤ᱾ ᱚ, ᱞᱮᱫᱟᱰᱤ ᱟᱹᱛᱩ ᱠᱷᱚᱱ ᱠᱤᱱ ᱦᱮᱡ ᱞᱮᱱᱟ᱾ ᱟᱫᱚ ᱦᱚᱞᱟ ᱧᱤᱫᱟᱹ ᱠᱤᱱ ᱦᱮᱡ ᱮᱱᱟ ᱛᱚ, ᱟᱫᱚ ᱦᱚᱞᱟ ᱫᱚ ᱛᱟᱭᱚᱢ ᱫᱚ ᱡᱚᱢ ᱵᱟᱠᱷᱨᱟ ᱫᱚ ᱨᱩᱴᱤ ᱠᱤᱱ ᱟᱹᱜᱩ ᱛᱚᱨᱟ ᱞᱮᱫ ᱛᱟᱦᱮᱸᱫ᱾ ᱟᱫᱚ ᱱᱚᱰᱮ ᱦᱚᱸ ᱫᱟᱠᱟ ᱩᱛᱩ ᱨᱮᱰᱤ ᱞᱮᱱ ᱛᱟᱦᱮᱸᱫ, ᱟᱫᱚ ᱠᱤᱱ ᱢᱮᱱᱟ, "ᱨᱩᱴᱤ ᱞᱤᱧ ᱟᱹᱜᱩ ᱟᱠᱟᱫ᱾" ᱦᱮᱸ᱾ ᱟᱫᱚ ᱵᱟᱹᱞᱤᱧ ᱡᱚᱢ ᱫᱟᱲᱮᱭᱟᱜᱼᱟ, ᱟᱫᱚ ᱵᱟᱹᱠᱤᱱ ᱡᱚᱢ ᱞᱮᱜᱼᱟ᱾ ᱟᱫᱚ ᱱᱩᱠᱤᱱᱤᱡ ᱯᱮᱥᱮᱱᱴ ᱫᱚ ᱧᱩᱛᱩᱢ ᱵᱚᱱᱚᱢᱟᱬᱤ ᱦᱮᱢᱵᱨᱚᱢ᱾ ᱱᱩᱠᱤᱱᱟᱜ ᱠᱨᱤᱴᱤᱱᱟᱭᱤᱱ ᱛᱟᱹᱠᱤᱱ ᱛᱟᱦᱮᱸ ᱠᱟᱱᱟ, ᱯᱮᱥᱮᱱᱴ ᱛᱟᱹᱠᱤᱱ 5.2, 5.2 ᱛᱟᱦᱮᱸ ᱠᱟᱱᱟ᱾ ᱟᱫᱚ ᱱᱤᱛᱚᱜ ᱱᱚᱨᱢᱟᱞ ᱛᱟᱦᱮᱸ ᱠᱟᱱᱟ, ᱦᱚᱞᱟ ᱨᱤᱯᱳᱨᱴ ᱛᱟᱦᱮᱸ ᱠᱟᱱᱟ ᱛᱤᱱᱟᱹᱜ? 2.4᱾ 2.4᱾ ᱟᱨ ᱛᱤᱱᱟᱹᱜ ᱫᱷᱟᱣ ᱨᱟᱱ ᱤᱫᱤ ᱟᱠᱟᱱᱟ? ᱵᱟᱨ ᱪᱷᱚᱴ᱾ ᱵᱟᱨ ᱫᱷᱟᱣ᱾ ᱦᱮᱸ᱾ ᱢᱟᱱᱮ ᱢᱤᱫ ᱫᱷᱟᱣ ᱤᱫᱤ ᱠᱟᱛᱮ ᱱᱚᱜᱼᱚᱭ ᱢᱤᱫ ᱫᱷᱟᱣ ᱟᱨ ᱢᱤᱫᱴᱟᱝ ᱥᱮᱠᱮᱱᱰ ᱟᱢ ᱦᱚᱞᱟ ᱢᱟᱫᱷᱮᱨ ᱤᱫᱤ ᱟᱠᱟᱱᱟ᱾ ᱦᱮᱸ, ᱦᱚᱞᱟ ᱢᱟᱫᱷᱮᱨ, ᱚᱱᱟ ᱫᱚ 2 ᱫᱤᱱ 3 ᱫᱤᱱ ᱦᱩᱭ ᱠᱟᱱᱟ, ᱵᱮᱥᱤ ᱦᱩᱭ ᱟᱠᱟᱱᱟ, ᱦᱳᱭ, ᱦᱳᱭ᱾ ᱦᱮᱸ᱾ ᱢᱟᱱᱮ ᱢᱤᱫ ᱫᱷᱟᱣ 20 ᱫᱤᱱ, 20 ᱫᱤᱱᱮ ᱡᱚᱢ ᱟᱠᱟᱫᱟ, 20 ᱫᱤᱱ ᱯᱚᱨᱮ ᱟᱨ ᱞᱟᱜᱽᱵᱷᱟᱜᱽ 25 ᱫᱤᱱ ᱜᱮ ᱡᱚᱢ ᱟᱠᱟᱫᱟᱭ᱾ 25 ᱫᱤᱱ ᱜᱮ ᱢᱮᱰᱤᱥᱤᱱ ᱛᱟᱹᱠᱤᱱ ᱡᱚᱢ ᱟᱠᱟᱫᱟ, 5.2 ᱠᱷᱚᱱᱟᱜ ᱛᱟᱭ ᱟᱬᱜᱚ ᱟᱠᱟᱱᱟ, ᱢᱟᱛᱨᱚ 2 ᱥᱟᱨᱮᱡ ᱟᱠᱟᱱᱟ᱾ ᱦᱮᱸ᱾ ᱟᱹᱰᱤ ᱱᱟᱯᱟᱭ ᱜᱮ ᱛᱟᱠᱚ ᱵᱮᱥᱚᱜ ᱠᱟᱱᱟ, ᱵᱮᱥ ᱠᱚ, ᱟᱹᱰᱤ ᱥᱟᱨᱦᱟᱣ᱾ ᱟᱫᱚ ᱱᱟᱯᱟᱭ ᱜᱮ, ᱟᱫᱚ ᱟᱹᱞᱤᱧ ᱦᱚᱸ ᱠᱩᱥᱤ ᱞᱤᱧ ᱵᱩᱡᱷᱟᱹᱣᱟ, ᱡᱟ ᱦᱳᱠ, ᱯᱩᱨᱩᱞᱤᱭᱟᱹ ᱫᱤᱥᱚᱢ ᱠᱷᱚᱱᱟᱜ ᱦᱮᱡ ᱠᱟᱛᱮ ᱱᱚᱰᱮ ᱛᱮᱦᱮᱧ ᱠᱤᱱ ᱵᱟᱥᱟᱭᱮᱱᱟ᱾ ᱟᱨ ᱱᱚᱰᱮᱱᱟᱜ ᱥᱤᱪᱩᱭᱮᱥᱚᱱ ᱠᱚ ᱮᱢᱟᱱ ᱠᱚ, ᱟᱨ ᱱᱚᱰᱮᱱᱟᱜ ᱵᱩᱜᱤᱭᱟᱜ ᱵᱟᱹᱲᱤᱡᱟᱜ ᱦᱚᱸᱠᱤᱱ ᱵᱩᱡᱷᱟᱹᱣ ᱤᱫᱤ ᱛᱚᱨᱟᱭᱮᱫᱼᱟ, ᱪᱮᱫ ᱞᱮᱠᱟ, ᱪᱮᱫ ᱞᱮᱠᱟ ᱵᱟᱝᱟ᱾ ᱟᱠᱚ ᱦᱚᱸ ᱚᱱᱛᱮ ᱨᱮᱠᱤᱱ ᱞᱟᱹᱭ ᱟᱠᱚᱣᱟ, ᱥᱩᱱᱫᱚᱨ ᱥᱟᱨ ᱴᱷᱮᱱ ᱞᱮ ᱪᱟᱞᱟᱣ ᱞᱮᱱᱟ, ᱱᱚᱝᱠᱟ ᱱᱚᱝᱠᱟ ᱞᱮ ᱵᱟᱥᱟᱭᱮᱱᱟ, ᱟᱨ ᱡᱤᱭᱚᱱ ᱠᱤᱰᱱᱤ ᱠᱮᱭᱟᱨ ᱨᱮ ᱵᱟᱥᱟ ᱦᱩᱭᱮᱱᱟ᱾ ᱛᱚ ᱱᱚᱝᱠᱟ ᱜᱮ ᱥᱟᱺᱜᱤᱧ ᱨᱮᱱ ᱫᱚ ᱡᱩᱫᱤ ᱯᱨᱚᱵᱞᱮᱢ ᱰᱷᱮᱨ ᱜᱮ, ᱢᱟᱱᱮ ᱜᱟᱹᱰᱤ ᱜᱷᱚᱲᱟ ᱠᱚ ᱵᱟᱝ ᱧᱟᱢᱚᱜ ᱞᱮᱠᱟᱱ ᱡᱟᱭᱜᱟ ᱛᱟᱦᱮᱸ ᱠᱚᱜᱼᱟ, ᱮᱱᱠᱷᱟᱱ ᱫᱚ ᱵᱟᱥᱟᱜ ᱫᱚ ᱦᱩᱭᱩᱜ ᱜᱮᱭᱟ᱾ ᱪᱮᱠᱟᱭᱟᱢ, ᱟᱵᱚ ᱫᱚᱵᱚᱱ ᱥᱟᱱᱛᱟᱲ ᱠᱟᱱᱟ᱾ ᱦᱳᱭ᱾ ᱪᱮᱫ ᱦᱚᱸ ᱵᱟᱝ ᱠᱟᱱ ᱜᱮᱭᱟ, ᱡᱟᱹᱛᱤ ᱠᱷᱟᱱ ᱜᱮ ᱯᱮᱲᱟ᱾ ᱴᱷᱤᱠ ᱜᱮᱭᱟ, ᱢᱟ ᱱᱚᱝᱠᱟ ᱜᱮᱠᱚ ᱵᱮᱥᱚᱜ ᱢᱟ᱾ ᱛᱚ ᱟᱹᱵᱤᱱ ᱩᱱᱟᱹᱜ ᱡᱤᱞᱤᱧ ᱠᱷᱚᱱ ᱵᱤᱱ ᱦᱤᱡᱩᱜ ᱠᱟᱱᱟ, ᱡᱩᱫᱤ ᱦᱚᱸ ᱯᱮᱥᱮᱱᱴ ᱯᱟᱞᱮᱱ ᱵᱟᱭ ᱵᱮᱥᱚᱜ ᱠᱷᱟᱱ ᱫᱚᱵᱤᱱ ᱟᱹᱲᱤᱥᱚᱜᱼᱟ, ᱯᱮᱥᱮᱱᱴ ᱵᱮᱥᱚᱜ ᱠᱷᱟᱱ ᱫᱚᱵᱤᱱ ᱠᱩᱥᱤᱜ ᱠᱟᱱᱟ᱾ ᱦᱮᱸ, ᱚᱱᱟ ᱦᱚᱛᱮᱡ ᱛᱮ ᱟᱹᱰᱤ ᱨᱟᱹᱥᱠᱟᱹ ᱜᱮᱞᱤᱧ ᱵᱩᱡᱽ ᱠᱮᱫᱟ, ᱡᱮᱦᱮᱛᱩ ᱡᱟ ᱚᱵᱚᱥᱛᱷᱟ ᱨᱮ ᱟᱹᱞᱤᱧ ᱯᱮᱥᱮᱱᱴ ᱮ ᱛᱟᱦᱮᱸ ᱠᱟᱱ ᱛᱟᱹᱞᱤᱧᱟ, ᱚᱱᱟ ᱦᱤᱥᱟᱹᱵ ᱛᱮ ᱱᱚᱰᱮᱱᱟᱜ ᱨᱟᱱ ᱤᱫᱤ ᱠᱟᱛᱮ ᱱᱤᱛᱚᱜ ᱫᱚ ᱟᱹᱰᱤ ᱱᱟᱯᱟᱭ ᱛᱮᱜᱮ ᱢᱮᱱᱟᱭᱟ᱾ ᱟᱹᱰᱤ ᱨᱟᱹᱥᱠᱟᱹ ᱞᱤᱧ ᱵᱩᱡᱽ ᱮᱫᱟ, ᱡᱟᱛᱮ ᱟᱨ ᱢᱚᱡᱚᱜᱚᱜ ᱢᱟ ᱪᱟᱲᱛᱮ᱾ ᱟᱪᱪᱷᱟ, ᱟᱨ ᱢᱤᱫᱴᱟᱝ ᱯᱮᱥᱮᱱᱴ ᱠᱚ ᱟᱹᱜᱩ ᱞᱮᱫᱮ ᱫᱚ, ᱵᱷᱳᱨ ᱛᱮᱠᱚ ᱟᱹᱜᱩ ᱞᱮᱫᱮ, ᱥᱮᱛᱟᱜ ᱥᱤᱢ ᱨᱟᱜ ᱛᱮᱠᱚ ᱟᱹᱜᱩ ᱞᱮᱫᱮ ᱫᱚ, 3 ᱵᱟᱡᱮ ᱱᱚᱰᱮ ᱠᱚ ᱥᱮᱴᱮᱨ ᱞᱮᱫᱮᱭᱟ᱾ ᱦᱮᱸ, 3 ᱥᱤᱥᱤ ᱠᱮᱢᱮᱨᱟ ᱞᱮ ᱧᱮᱞᱮᱫᱼᱟ ᱚᱲᱟᱜ ᱵᱷᱤᱛᱨᱤ ᱠᱷᱚᱱᱟᱜ᱾ ᱦᱮᱸ, ᱩᱱᱤ ᱱᱤᱛᱚᱜ ᱪᱮᱫ ᱞᱮᱠᱟ ᱢᱮᱱᱟᱭᱟ? ᱦᱮᱸ, ᱩᱱᱤ ᱦᱚᱸ ᱟᱹᱰᱤ ᱱᱟᱯᱟᱭ ᱜᱮ ᱢᱮᱱᱟᱭᱟ᱾ ᱩᱱᱤ ᱦᱚᱸ ᱟᱞᱮ ᱩᱱᱤ ᱦᱚᱸ ᱵᱟᱭ ᱡᱚᱢᱮᱫ ᱛᱟᱦᱮᱸ ᱫᱚ, ᱮᱠᱫᱚᱢ ᱦᱚᱵᱚᱨ ᱵᱮᱨᱮᱫ ᱜᱮ ᱛᱟᱦᱮᱸ ᱠᱟᱱᱟ᱾ ᱩᱱᱤ ᱦᱚᱸ ᱟᱞᱮ ᱯᱟᱥᱮᱨ ᱟᱹᱛᱩ ᱨᱮᱱ ᱠᱟᱱ ᱜᱮᱭᱟᱭ᱾ ᱦᱮᱸ, ᱟᱹᱞᱤᱧᱟᱜ ᱤᱭᱟᱹ ᱛᱮᱜᱮ ᱠᱚ ᱦᱮᱡ ᱞᱮᱱᱟ ᱥᱮ᱾ ᱟᱹᱵᱤᱱᱟᱜ ᱞᱟᱹᱭ ᱛᱮᱜᱮ ᱠᱚ ᱦᱮᱡ ᱞᱮᱱᱟ ᱠᱚ? ᱦᱮᱸ᱾ ᱪᱮᱫ ᱟᱹᱛᱩ ᱨᱤᱱᱤᱡ ᱠᱟᱱᱟᱭ? ᱩᱱᱤ ᱫᱚ ᱟᱲᱟᱞᱤ᱾ ᱟᱲᱟᱞᱤ? ᱦᱮᱸ, ᱚᱱᱟ ᱫᱚ ᱩᱱᱠᱩ ᱫᱚ ᱤᱭᱟᱹ ᱠᱚ ᱛᱟᱦᱮᱱᱟ, ᱯᱩᱧᱪᱟᱹ᱾ ᱯᱩᱧᱪᱟᱹ? ᱛᱷᱟᱱᱟ᱾ ᱯᱩᱧᱪᱟᱹ ᱛᱷᱟᱱᱟ᱾ ᱦᱮᱸ᱾ ᱟᱪᱪᱷᱟ, ᱡᱟ, ᱩᱱᱤ ᱦᱚᱸ ᱵᱷᱟᱹᱞᱤ ᱜᱮ ᱢᱮᱱᱟᱭᱟ? ᱦᱮᱸ, ᱩᱱᱤ ᱦᱚᱸ ᱟᱹᱰᱤ ᱱᱟᱯᱟᱭ ᱜᱮ ᱢᱮᱱᱟᱭᱟ᱾ ᱩᱱᱠᱩ ᱫᱚ ᱢᱟᱱᱵᱟᱡᱟᱨ ᱤᱭᱟᱹ ᱠᱚ ᱯᱟᱲᱟᱜᱼᱟ, ᱵᱞᱚᱠ᱾ ᱦᱮᱸ, ᱦᱮᱸ᱾ ᱢᱤᱫ ᱠᱟᱛᱷᱟ ᱞᱤᱧ ᱠᱩᱞᱤ ᱵᱤᱱᱟ, ᱢᱤᱫ ᱦᱚᱲᱮ ᱠᱚᱢᱮᱱᱴ ᱞᱮᱫ ᱛᱟᱦᱮᱸᱱ ᱤᱭᱩᱴᱩᱵ ᱨᱮ, ᱡᱮ ᱥᱩᱱᱫᱚᱨ ᱥᱟᱨ ᱛᱤᱠᱤᱱᱟᱜ ᱢᱮᱰᱤᱥᱤᱱ ᱫᱚ, ᱢᱟᱱᱮ ᱡᱤᱭᱚᱱ ᱠᱤᱰᱱᱤ ᱠᱮᱭᱟᱨ ᱨᱮᱭᱟᱜ ᱢᱮᱰᱤᱥᱤᱱ ᱫᱚ ᱵᱷᱟᱹᱰᱩᱣᱟᱹ ᱜᱮᱭᱟ ᱢᱮᱱᱛᱮ, ᱵᱟᱭ ᱵᱮᱵᱮᱥ ᱠᱟᱱᱟ᱾ ᱟᱪᱪᱷᱟ᱾ ᱛᱚ ᱟᱹᱵᱤᱱ ᱚᱱᱟ ᱪᱮᱫ ᱵᱤᱱ ᱢᱮᱱᱟ, ᱵᱮᱵᱮᱥ ᱠᱟᱱᱟ ᱥᱮ ᱵᱟᱝ? ᱵᱟᱝ, ᱟᱹᱞᱤᱧ ᱡᱟᱦᱟᱸ ᱞᱤᱧ ᱨᱮᱡᱟᱞᱴ ᱞᱤᱧ ᱧᱮᱞ ᱠᱟᱫᱟ ᱨᱟᱱ ᱤᱫᱤ ᱠᱟᱛᱮ ᱟᱵᱮᱱ ᱴᱷᱮᱱ ᱠᱷᱚᱱ, ᱦᱳᱭ, ᱦᱳᱭ᱾ ᱚᱱᱟ ᱤᱫᱤ ᱠᱟᱛᱮ ᱫᱚ ᱟᱹᱞᱤᱧ ᱫᱚ ᱱᱚᱣᱟ ᱫᱚ ᱛᱤᱥ ᱦᱚᱸ ᱵᱟᱹᱞᱤᱧ ᱢᱮᱱᱟ ᱡᱮ ᱟᱵᱮᱱᱟᱜ ᱨᱟᱱ ᱵᱟᱹᱲᱤᱡᱼᱟ ᱢᱮᱱᱛᱮ᱾ ᱵᱟᱹᱲᱤᱡᱼᱟ ᱢᱮᱱᱛᱮ, ᱦᱳᱭ᱾ ᱦᱮᱸ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱢᱟ ᱛᱟᱵᱚᱱ ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱟᱨ ᱱᱚᱢᱵᱚᱨ ᱱᱚᱰᱮ ᱵᱟᱲᱟᱭ ᱛᱟᱯᱮ, 6370681956, ᱟᱨ ᱢᱤᱫᱴᱟᱝ 8763604005᱾ ᱡᱚᱦᱟᱨ᱾